ᱦᱮᱞᱳ ᱜᱟᱭᱥ, ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱜᱮ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ᱾ ᱟᱨ ᱤᱧ ᱠᱚᱦᱚᱸ ᱧᱮᱞ ᱫᱟᱲᱮᱭᱟᱹᱧ ᱠᱟᱱᱟ ᱯᱮ, ᱱᱟᱯᱟᱭ ᱟᱨ ᱢᱚᱡᱽ ᱨᱮᱜᱮ ᱢᱤᱱᱟᱹᱧᱟ᱾ ᱱᱤᱛᱚᱝ ᱫᱚᱞᱤᱧ ᱪᱟᱞᱟᱜ ᱠᱟᱱᱟ ᱢᱟᱨᱠᱮᱴ ᱛᱮ᱾ ᱢᱟᱨᱠᱮᱴ ᱛᱮ ᱪᱟᱞᱟᱣ ᱠᱟᱛᱮ ᱩᱛᱩ ᱠᱚᱞᱤᱧ ᱦᱟᱛᱟᱣᱟ, ᱦᱟᱹᱠᱩ ᱠᱚᱞᱤᱧ ᱦᱟᱛᱟᱣ ᱠᱚᱣᱟ, ᱡᱚᱢ ᱠᱚᱣᱟᱞᱤᱧ᱾ ᱛᱮᱦᱮᱧ ᱫᱮᱣᱵᱟᱨ ᱠᱟᱱᱟ, ᱛᱚ ᱤᱱᱡᱚᱭ ᱛᱟᱵᱚᱱ ᱯᱮ ᱛᱮᱦᱮᱧᱟᱜ ᱱᱚᱣᱟ ᱵᱞᱚᱜ ᱵᱷᱤᱰᱤᱭᱳ᱾ ᱟᱨ ᱦᱮᱸ, ᱛᱮᱦᱮᱧ ᱫᱚ ᱞᱮᱴ ᱛᱮ ᱵᱮᱨᱮᱫ ᱠᱟᱱᱟ, ᱪᱤᱠᱟᱹᱛᱮ ᱚᱱᱟ ᱱᱟᱦᱟᱜ ᱠᱟᱹᱴᱤᱡ ᱵᱷᱤᱰᱤᱭᱳᱧ ᱩᱫᱩᱜ ᱟᱯᱮᱭᱟ, ᱪᱤᱠᱟᱹᱛᱮ ᱞᱮᱴ ᱠᱟᱱᱟ᱾ ᱟᱹᱭᱩᱵ ᱞᱮ ᱠᱟᱹᱢᱤ ᱠᱮᱜᱼᱟ, 1 ᱵᱟᱡᱟ ᱫᱷᱟᱹᱵᱤᱡ ᱟᱹᱭᱩᱵ ᱠᱟᱹᱢᱤ ᱠᱮᱫᱟᱞᱮ, ᱚᱱᱟ ᱠᱷᱟᱹᱛᱤᱨ ᱞᱮᱴ ᱮᱱᱟ, ᱵᱮᱨᱮᱫ ᱦᱚᱸ ᱞᱮᱴ ᱮᱱᱟ᱾ ᱟᱨ ᱱᱤᱛᱚᱝ ᱥᱚᱢᱚᱭ ᱦᱩᱭᱩᱜ ᱠᱟᱱᱟ 9:30 ᱦᱩᱭᱩᱜ ᱠᱟᱱᱟ, ᱟᱨ ᱫᱚᱠᱟᱱ ᱞᱤᱧ ᱢᱚᱦᱰᱟ ᱠᱟᱱᱟ, ᱦᱟᱹᱠᱩ ᱠᱚᱞᱤᱧ ᱟᱹᱜᱩ ᱠᱚᱣᱟ, ᱡᱤᱞ᱾ ᱛᱮᱦᱮᱧ ᱫᱚ ᱚᱞᱚᱯ ᱦᱟᱹᱠᱩ ᱥᱟᱹᱠᱩ ᱡᱚᱢ ᱦᱩᱭᱩᱜᱼᱟ᱾ ᱛᱚ ᱠᱟᱹᱴᱤᱡ ᱜᱟᱱ ᱫᱚᱠᱟᱱ ᱵᱟᱡᱟᱨ ᱨᱮᱱᱟᱜ ᱪᱮᱦᱨᱟ ᱦᱚᱸᱧ ᱩᱫᱩᱜ ᱟᱯᱮᱭᱟ, ᱢᱟᱨᱠᱮᱴ ᱠᱚᱦᱚᱸᱧ ᱩᱫᱩᱜ ᱟᱯᱮᱭᱟ ᱱᱟᱦᱟᱜ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱞᱮᱱ ᱜᱮ᱾ ᱡᱚᱦᱟᱨ᱾ ᱟᱨ ᱢᱤᱫᱴᱮᱱ ᱵᱞᱚᱜ ᱵᱷᱤᱰᱤᱭᱳ ᱟᱹᱜᱩ ᱠᱟᱹᱫᱟᱹᱧ, ᱠᱟᱹᱢᱤ ᱨᱮᱱᱟᱜ ᱵᱞᱚᱜ ᱵᱷᱤᱰᱤᱭᱳ ᱠᱟᱱᱟ᱾ ᱧᱮᱞᱮᱫᱼᱟ ᱯᱮ ᱩᱛᱩ ᱪᱟᱞᱟᱜ ᱠᱟᱱ ᱛᱟᱞᱮᱭᱟ᱾ ᱱᱤᱛᱚᱝ ᱥᱚᱢᱚᱭ 1:30 ᱦᱩᱭᱩᱜ ᱠᱟᱱᱟ ᱱᱟᱦᱟᱜ᱾ ᱵᱷᱤᱛᱤᱨ ᱨᱤᱧ ᱩᱫᱩᱜ ᱟᱯᱮᱭᱟ ᱪᱮᱫ ᱠᱚ ᱠᱟᱹᱢᱤ ᱫᱟᱞᱮ ᱱᱟᱦᱟᱜ᱾ ᱠᱮᱢᱮᱨᱟ ᱴᱟᱜ ᱤᱧ ᱛᱟᱭᱱᱚᱢ ᱫᱟ᱾ ᱧᱮᱞ ᱛᱟᱵᱚᱱ ᱯᱮ ᱠᱟᱹᱢᱤ ᱪᱮᱫ ᱞᱮᱠᱟ ᱪᱟᱞᱟᱜ ᱠᱟᱱᱟ ᱱᱟᱦᱟᱜ᱾ टाइम दिखाओ, कितना हुआ है, टाइम दिखाओ। नहीं, पूरा मोबाइल ये करो, लॉक लगाओ, टाइम देखेगा ना, ऑन करो। अभी 12, 12:30, 12:27 हो रहा है ना, 12:27। वीडियो बना रहा है क्या? दिखा रहा है थोड़ा, वीडियो दिखा रहा है क्या? गाना वाला क्या भी डाल देगा? हाँ? आपसे बना के ना, वो गाना वाला डालेगा तो बोलेगा कि मोबाइल चला रहा है। नहीं, नहीं, इधर नहीं मालूम होगा ना, कैमरा में नहीं दिखेगा ना। इधर से थोड़ा दिखाएगा। ᱱᱚᱜᱼᱚ ᱱᱚᱣᱟ ᱠᱚ ᱵᱮᱱᱟᱣ ᱦᱩᱭᱩᱜ ᱠᱟᱱᱟ ᱜᱟᱛᱮ ᱠᱚ, ᱧᱮᱞᱮᱫᱼᱟ ᱯᱮ ᱟᱹᱭᱩᱵ᱾ ᱵᱷᱤᱰᱤᱭᱳ ᱵᱮᱱᱟᱣ ᱮᱞᱟᱣ ᱵᱟᱹᱱᱩᱜᱼᱟ ᱜᱟᱛᱮ ᱠᱚ, ᱠᱮᱢᱮᱨᱟ ᱞᱟᱜᱟᱣ ᱢᱮᱱᱟᱜᱼᱟ᱾ ᱚᱸᱰᱮ ᱧᱮᱞᱮᱫᱼᱟ ᱯᱮ, ᱦᱟᱱᱮ ᱪᱮᱛᱟᱱ ᱨᱮ ᱠᱮᱢᱮᱨᱟ ᱞᱟᱜᱟᱣ ᱢᱮᱱᱟᱜᱼᱟ᱾ ᱛᱚ ᱟᱹᱭᱩᱵ ᱦᱚᱸ ᱟᱹᱭᱩᱵ ᱠᱟᱹᱢᱤ ᱦᱩᱭᱩᱜ ᱛᱟᱞᱮ ᱠᱟᱱᱟ, ᱩᱴᱤ ᱠᱚ ᱦᱩᱭᱩᱜ ᱠᱟᱱ ᱛᱟᱦᱮᱱᱟ᱾ ᱧᱮᱞᱮᱫᱼᱟ ᱯᱮ ᱜᱟᱛᱮ ᱠᱚ, ᱩᱱᱤ ᱞᱟᱜᱟᱣ ᱠᱟᱱᱟᱭ᱾ ᱦᱟᱱᱮ ᱩᱱᱤ ᱢᱩᱨᱢᱩ ᱴᱷᱮᱡ ᱵᱚᱱ ᱪᱟᱞᱟᱜᱼᱟ ᱱᱟᱦᱟᱜ᱾ ᱳᱭ! ᱪᱮᱫ ᱮᱢ ᱤᱫᱤᱭᱮᱫᱟ? ᱟᱨ ᱵᱚᱞᱮ ᱟᱨ ᱵᱟᱠᱚ ᱤᱭᱟᱹᱭᱟ, ᱵᱮᱱᱟᱣ ᱠᱚ᱾ ᱦᱮᱸ? ᱩᱫᱩᱜ ᱟᱹᱫᱤᱧ ᱢᱟᱱᱮ ᱪᱮᱫ ᱞᱮᱠᱟ ᱠᱟᱹᱢᱤ ᱫᱟᱵᱚᱱ᱾ ᱚᱞᱚᱜ ᱜᱟᱱ ᱥᱟᱵ ᱢᱮᱛᱚ ᱱᱚᱣᱟ ᱴᱷᱮᱡ ᱠᱷᱚᱡ, ᱤᱧ ᱢᱟᱨᱟᱝ ᱱᱟᱦᱟᱜ᱾ ᱱᱚᱝᱠᱟ ᱱᱚᱝᱠᱟ ᱥᱟᱵ, ᱚᱱᱛᱮ ᱠᱮᱢᱮᱨᱟ ᱥᱮᱫ ᱟᱞᱚᱢ ᱮᱥᱮᱜᱟ, ᱦᱳᱭ᱾ ᱟᱨ ᱱᱚᱛᱮ ᱯᱮ ᱧᱮᱞ ᱫᱟᱲᱮᱭᱟᱭ ᱠᱟᱱᱟ, ᱱᱩᱭᱟᱜ ᱫᱚ ᱯᱟᱠᱤᱥᱛᱟᱱ ᱧᱩᱛᱩᱢ ᱠᱟᱱ ᱛᱟᱭᱟ᱾ ᱯᱟᱠᱤᱥᱛᱟᱱ ᱨᱮᱱ ᱦᱚᱲ ᱱᱚᱰᱮ ᱦᱮᱡ ᱠᱟᱱᱟᱭ᱾ ᱵᱟᱝ ᱜᱮ, ᱡᱟᱥᱴ ᱡᱳᱠᱤᱝ᱾ ᱱᱩᱭ ᱫᱚ ᱤᱭᱟᱹ ᱨᱮᱱ ᱜᱮ ᱠᱟᱱᱟᱭ, ᱟᱞᱮ ᱟᱥᱟᱢ ᱨᱮᱱ ᱜᱮ ᱠᱟᱱᱟᱭ, ᱤᱥᱨᱟᱭᱮᱞ ᱵᱷᱮᱝᱨᱟ ᱧᱩᱛᱩᱢ ᱛᱟᱭ᱾ ᱛᱚ ᱯᱟᱠᱤᱥᱛᱟᱱ, ᱯᱟᱠᱤᱥᱛᱟᱱ ᱠᱚ ᱢᱮᱛᱟᱭᱟ ᱱᱚᱰᱮ᱾ ᱥᱚᱵ ᱠᱚ ᱡᱩᱠᱟᱹᱣᱮᱭᱟ ᱯᱟᱠᱤᱥᱛᱟᱱ, ᱯᱟᱠᱤᱥᱛᱟᱱ ᱢᱮᱱᱛᱮ᱾ ᱛᱚ ᱚᱱᱮ ᱚᱱᱠᱟᱱ ᱠᱟᱛᱷᱟ᱾ ᱛᱚ ᱤᱱᱴᱨᱳᱰᱤᱭᱩᱥ ᱠᱤᱫᱤᱧ ᱱᱩᱭ ᱢᱤᱫᱴᱮᱱ ᱱᱟᱣᱟ ᱯᱮᱲᱟ ᱦᱚᱲ ᱠᱮ᱾ ᱛᱚ ᱤᱧᱟᱹᱜ ᱵᱞᱚᱜ ᱵᱷᱤᱰᱤᱭᱳ ᱨᱮᱦᱚᱧ ᱟᱹᱜᱩ ᱠᱮᱫᱮᱭᱟ᱾ ᱞᱟᱦᱟ ᱥᱮᱫ ᱟᱨᱚ ᱵᱚᱱ ᱧᱮᱞ ᱞᱮᱜᱮ᱾ ᱱᱚᱰᱮ ᱯᱮ ᱧᱮᱞ ᱫᱟᱲᱮᱭᱟᱜ ᱠᱟᱱᱟ, ᱴᱤᱝ ᱨᱮᱱᱟᱜ ᱚᱲᱟᱜ ᱠᱚ ᱵᱮᱱᱟᱣ ᱠᱟᱫᱟ᱾ ᱱᱚᱣᱟ ᱫᱚ ᱢᱟᱱᱮ ᱡᱟᱦᱟᱸᱭ ᱠᱚ ᱞᱮᱵᱟᱨ ᱠᱚ ᱠᱟᱹᱢᱤᱭᱮᱫᱼᱟ ᱡᱮ, ᱚᱱᱮ ᱚᱱᱠᱟᱱᱟᱜ ᱵᱤᱞᱰᱤᱝ ᱚᱲᱟᱜ ᱠᱚ ᱠᱟᱹᱢᱤᱭᱮᱫᱼᱟ, ᱛᱚ ᱩᱱᱠᱩ ᱞᱟᱹᱜᱤᱫ ᱱᱚᱣᱟ ᱫᱚ ᱨᱩᱢ ᱠᱟᱱᱟ᱾ ᱚᱵᱚᱥᱥᱳᱭ ᱴᱤᱝ ᱨᱮᱱᱟᱜ ᱜᱮ ᱪᱟᱨᱚ ᱛᱟᱨᱟᱯ ᱛᱮᱠᱚ ᱵᱮᱱᱟᱣ ᱠᱟᱫᱟ᱾ ᱱᱚᱜᱼᱚ ᱱᱚᱣᱟ ᱟᱞᱮᱭᱟᱜ ᱵᱤᱞᱰᱤᱝ ᱯᱮ ᱧᱮᱞ ᱫᱟᱲᱮᱭᱟᱜ ᱠᱟᱱᱟ, ᱱᱚᱣᱟ ᱵᱤᱞᱰᱤᱝ ᱠᱷᱚᱱ ᱱᱚᱣᱟᱴᱟᱜ ᱜᱮ, ᱱᱚᱣᱟᱴᱟᱜ ᱠᱚ ᱵᱮᱱᱟᱣ ᱠᱟᱫᱟ᱾ ᱛᱚ ᱵᱷᱤᱛᱤᱨ ᱨᱮᱫᱚ ᱢᱟᱱᱮ ᱯᱟᱠᱟ ᱠᱟᱜᱼᱟ ᱠᱚ ᱚᱵᱚᱥᱥᱳᱭ, ᱧᱮᱞᱚᱜ ᱠᱟᱱᱟ᱾ ᱛᱟᱭᱱᱚᱢ ᱠᱚᱥᱮᱫ ᱫᱚ ᱟᱨᱚ ᱵᱟᱛᱷᱨᱩᱢ ᱠᱚᱠᱚ ᱵᱮᱱᱟᱣᱟ ᱱᱟᱦᱟᱜ, ᱱᱤᱛᱚᱝ ᱟᱹᱣᱨᱤ ᱠᱚ ᱦᱤᱡᱩᱜᱼᱟ ᱱᱟᱦᱟᱜ, ᱦᱤᱡᱩᱜ ᱟᱠᱚ ᱚᱱᱟ ᱛᱟᱭᱚᱢ, ᱢᱟᱱᱮ ᱱᱚᱣᱟ ᱵᱮᱥ ᱛᱮᱠᱚ ᱨᱮᱰᱤ ᱞᱮᱜᱮ ᱱᱟ, ᱚᱱᱟ ᱛᱟᱭᱱᱚᱢ ᱠᱚ ᱦᱤᱡᱩᱜᱼᱟ ᱱᱟᱦᱟᱜ᱾ ᱛᱚ ᱩᱫᱩᱜ ᱟᱯᱮᱭᱟᱹᱧ ᱱᱟᱦᱟᱜ ᱱᱚᱣᱟ ᱛᱟᱭᱱᱚᱢ ᱥᱮᱫ ᱛᱮ ᱪᱮᱫ ᱞᱮᱠᱟ ᱠᱚ ᱵᱮᱱᱟᱣ ᱠᱟᱫᱟ᱾ ᱱᱚᱛᱮ ᱦᱚᱸ ᱤᱭᱟᱹ ᱢᱮᱱᱟᱜᱼᱟ, ᱥᱤᱞᱯᱤᱝ ᱠᱚ ᱱᱚᱣᱟ ᱴᱤᱝ ᱨᱮᱱᱟᱜ ᱠᱚ ᱤᱭᱟᱹ ᱠᱟᱫᱟ, ᱧᱮᱞ ᱫᱟᱲᱮᱭᱟᱜ ᱠᱟᱱᱟ ᱯᱮ᱾ ᱮᱠᱴᱟ, ᱫᱩᱭᱴᱟ, ᱛᱤᱱᱴᱟ, ᱪᱟᱨᱴᱟ, ᱯᱟᱸᱪᱴᱟ, ᱪᱷᱚᱴᱟ, ᱚᱱᱠᱟ ᱞᱟᱭᱤᱱ ᱞᱟᱭᱤᱱ᱾ ᱱᱚᱣᱟ ᱠᱳᱢᱯᱟᱱᱤ ᱟᱞᱮᱭᱟᱜ ᱚᱱᱮ ᱞᱟᱦᱟ ᱥᱮᱫ ᱜᱮ ᱠᱳᱢᱯᱟᱱᱤᱴᱟᱜ ᱢᱮᱱᱟᱜᱼᱟ, ᱚᱱᱟ ᱞᱟᱦᱟ ᱥᱮᱫ ᱜᱮ ᱱᱚᱣᱟ ᱠᱚ ᱵᱮᱱᱟᱣ ᱠᱟᱫᱟ᱾ ᱱᱚᱣᱟ ᱫᱚ ᱟᱞᱮᱭᱟᱜ ᱠᱳᱢᱯᱟᱱᱤ ᱨᱮᱱᱟᱜ ᱵᱟᱝ ᱠᱟᱱᱟ ᱨᱩᱢ ᱫᱚ, ᱚᱱᱟ ᱫᱚ ᱵᱮᱞᱮᱠ, ᱟᱨ ᱩᱱᱠᱩ ᱯᱟᱠᱟ ᱠᱚᱨᱮᱱᱟᱜ ᱠᱚ ᱠᱟᱹᱢᱤᱭᱟ᱾ ᱱᱚᱣᱟ ᱵᱮᱞᱮᱠ ᱦᱚᱲᱟᱜ ᱯᱨᱚᱯᱟᱨᱴᱤ ᱠᱟᱱᱟ, ᱧᱮᱞ ᱫᱟᱲᱮᱭᱟᱜ ᱠᱟᱱᱟ ᱯᱮ᱾ ᱟᱭᱢᱟ ᱞᱟᱹᱴᱩ ᱞᱟᱹᱴᱩ ᱱᱚᱜᱼᱚ ᱱᱚᱝᱠᱟ ᱨᱩᱢ ᱢᱮᱱᱟᱜᱼᱟ᱾ ᱱᱚᱣᱟᱴᱟᱜ ᱫᱚ ᱡᱷᱤᱡ ᱜᱮᱭᱟ᱾ ᱦᱟᱱᱮ ᱦᱟᱸᱰᱮ ᱴᱮᱝᱠᱤ ᱠᱚ ᱵᱮᱱᱟᱣ ᱮᱫᱟ, ᱫᱟᱜ ᱴᱮᱝᱠᱤ ᱠᱚ᱾ ᱱᱚᱜᱼᱚ ᱱᱚᱝᱠᱟ ᱨᱩᱢ ᱠᱚ ᱵᱮᱱᱟᱣ ᱟᱠᱚ ᱠᱟᱱᱟ᱾ ᱚᱸᱰᱮ ᱫᱚ ᱞᱮᱵᱟᱨ ᱛᱟᱦᱮᱱᱟᱠᱚ, ᱟᱠᱚᱨᱮᱱ ᱠᱟᱹᱢᱤ ᱦᱚᱲ, ᱠᱚᱱᱴᱮᱠ ᱨᱮᱱ ᱦᱚᱲ ᱠᱚ᱾ ᱟᱨ ᱚᱱᱛᱮ ᱨᱮ ᱪᱮᱫ ᱵᱟᱛᱷᱨᱩᱢ ᱠᱚ ᱵᱮᱱᱟᱣ, ᱫᱟᱜ ᱨᱮᱱᱟᱜ ᱥᱩᱵᱤᱫᱷᱟ ᱠᱚ ᱵᱮᱱᱟᱣ ᱠᱚᱣᱟ ᱱᱟᱦᱟᱜ᱾ ᱦᱟᱱᱮ ᱚᱱᱟ ᱴᱮᱝᱠᱤ ᱠᱚ ᱧᱮᱞᱚᱜ ᱠᱟᱱᱟ᱾ ᱟᱨ ᱱᱚᱜᱼᱚ ᱵᱞᱚᱠ ᱠᱟᱴᱟ ᱧᱮᱞᱮᱫᱼᱟ ᱯᱮ᱾ ᱦᱟᱱᱮ ᱢᱤᱫᱴᱮᱱ ᱠᱳᱢᱯᱟᱱᱤ, ᱱᱚᱣᱟ ᱴᱷᱮᱱ ᱠᱳᱢᱯᱟᱱᱤ ᱜᱮ ᱠᱳᱢᱯᱟᱱᱤ᱾ ᱟᱨ ᱦᱟᱱᱟ ᱠᱚ ᱡᱤᱱᱟᱹᱜ ᱧᱮᱞᱚᱜ ᱠᱟᱱᱟ, ᱚᱱᱟ ᱡᱚᱛᱚ ᱵᱷᱟᱲᱟ ᱨᱩᱢ ᱠᱟᱱᱟ᱾ ᱡᱤᱱᱟᱹᱜ ᱧᱮᱞᱮᱫᱼᱟ ᱯᱮ ᱡᱮ, ᱚᱱᱟ ᱠᱚ ᱡᱚᱛᱚ ᱵᱷᱟᱲᱟ ᱨᱩᱢ ᱠᱟᱱᱟ᱾ ᱟᱨ ᱦᱟᱸᱰᱮ ᱠᱚ ᱜᱤᱫᱟᱹᱨ ᱠᱚ ᱵᱚᱞ ᱠᱷᱮᱞ ᱠᱚ ᱞᱟᱜᱟᱣ ᱠᱟᱱᱟ ᱟᱹᱭᱩᱵ ᱥᱚᱢᱚᱭ᱾ ᱛᱚ ᱵᱷᱟᱵᱽ ᱦᱩᱭ ᱞᱮᱱᱟ ᱟᱜᱟ ᱠᱚ ᱥᱮᱫ ᱪᱟᱞᱟᱜ ᱞᱟᱹᱜᱤᱫ, ᱚᱱᱛᱮ ᱫᱚ ᱪᱟᱞᱟᱣ ᱜᱮ ᱵᱟᱝ ᱦᱩᱭ ᱞᱮᱱᱟ ᱜᱟᱛᱮ ᱠᱚ᱾ ᱛᱮᱦᱮᱧ ᱨᱩᱢ ᱨᱮᱜᱮ ᱛᱟᱦᱮᱸ ᱦᱩᱭᱱᱟ᱾ ᱟᱹᱭᱩᱵ ᱞᱮᱴ ᱛᱮᱞᱮ ᱠᱟᱹᱢᱤ ᱠᱮᱫᱟ ᱡᱮ ᱩᱴᱤᱭᱮᱫ ᱛᱟᱦᱮᱱᱟᱞᱮ ᱦᱚᱞᱟᱱᱚᱜ ᱥᱚᱱᱤᱵᱟᱨ ᱟᱹᱭᱩᱵ᱾ ᱛᱚ ᱚᱱᱟ ᱠᱷᱟᱹᱛᱤᱨ ᱚᱠᱟ ᱛᱮᱦᱚᱸ ᱪᱟᱞᱟᱣ ᱵᱟᱝ ᱦᱩᱭ ᱞᱮᱱᱟ᱾ ᱢᱮᱫᱦᱟ ᱠᱚ ᱧᱮᱞᱮᱫ ᱜᱮᱭᱟ ᱯᱮ, ᱡᱟᱹᱯᱤᱫ ᱵᱮᱥᱛᱮ ᱵᱟᱝ ᱯᱩᱨᱟᱹᱣ ᱠᱟᱱᱟ᱾ ᱟᱨ ᱱᱚᱣᱟ ᱛᱟᱢᱤᱞᱱᱟᱰᱩ ᱨᱮ ᱟᱹᱰᱤ ᱜᱮ ᱜᱚᱨᱚᱢ ᱜᱮᱭᱟ᱾ ᱵᱷᱩᱞ ᱡᱩᱜᱽ ᱛᱮᱦᱚᱸ ᱱᱚᱣᱟ ᱜᱚᱨᱚᱢ ᱥᱤᱡᱮᱱ ᱫᱚ ᱢᱟᱱᱮ ᱱᱚᱝᱠᱟᱱ ᱡᱟᱭᱜᱟ ᱠᱚᱨᱮ ᱟᱞᱚᱯᱮ ᱠᱟᱹᱢᱤᱭᱟ, ᱵᱚᱦᱩᱛ ᱜᱚᱨᱚᱢ ᱜᱮᱭᱟ᱾ ᱨᱩᱢ, ᱠᱟᱹᱢᱤ ᱡᱟᱭᱜᱟ ᱫᱚ ᱴᱷᱤᱠᱟᱹ ᱜᱮᱭᱟ ᱵᱟᱹᱨᱩ ᱱᱟᱦᱟᱜ, ᱱᱤᱛᱚᱝ ᱨᱩᱢ ᱨᱮ ᱵᱚᱦᱩᱛ ᱜᱚᱨᱚᱢ ᱜᱮᱭᱟ᱾ ᱛᱚ ᱛᱤᱦᱤᱧ ᱫᱚ ᱱᱚᱣᱟ ᱵᱷᱤᱰᱤᱭᱳ ᱨᱮᱫᱚ ᱱᱤᱱᱟᱹᱜ ᱜᱮ ᱢᱩᱪᱟᱹᱫ ᱮᱱᱟ᱾ ᱵᱷᱤᱰᱤᱭᱳ ᱟᱨ ᱫᱤᱠᱷᱚᱞ ᱵᱮᱱᱟᱣ ᱵᱟᱹᱧ ᱫᱟᱲᱮᱭᱟᱫᱟ, ᱚᱱᱟ ᱠᱷᱟᱹᱛᱤᱨ ᱵᱷᱩᱞ ᱪᱩᱠ ᱢᱟᱯ ᱠᱟᱹᱧᱟ ᱯᱮ᱾ ᱛᱚ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱛᱤᱦᱤᱧ ᱠᱷᱟᱹᱛᱤᱨ ᱵᱤᱫᱟᱹᱭᱤᱧ ᱦᱟᱛᱟᱣ ᱠᱷᱚᱡᱚᱜ ᱠᱟᱱᱟ᱾ ᱧᱟᱯᱟᱢᱚᱜ ᱟᱵᱚᱱ ᱟᱵᱚ ᱟᱨᱚ ᱱᱟᱦᱟᱜ ᱱᱮᱠᱥᱴ ᱵᱞᱚᱜ ᱵᱷᱤᱰᱤᱭᱳ ᱛᱮ᱾ ᱛᱚᱠᱷᱚᱱ ᱠᱚ ᱪᱮᱱᱮᱞ ᱥᱟᱵᱥᱠᱨᱟᱭᱤᱵ ᱠᱟᱹᱛᱤᱧ ᱯᱮ, ᱥᱟᱯᱳᱨᱴ ᱤᱧ ᱯᱮ, ᱚᱱᱟᱜᱤᱧ ᱟᱥᱤᱧ ᱫᱚᱦᱚᱭᱮᱫᱼᱟ᱾ ᱡᱟᱭ ᱦᱤᱱᱫ, ᱡᱟᱭ ᱵᱷᱟᱨᱚᱛ᱾